ᱞᱳᱱ ᱮᱯ ᱫᱚ ᱥᱟᱱᱟᱢ ᱠᱚᱵᱚᱱ ᱵᱟᱲᱟᱭ ᱠᱤ ᱱᱮᱛᱟᱨ ᱥᱳᱥᱟᱞ ᱢᱤᱰᱤᱭᱟ ᱨᱮ ᱞᱳᱱ ᱨᱮᱭᱟᱜ ᱯᱨᱚᱥᱮᱥ ᱵᱚᱦᱩᱛ ᱡᱟᱫᱟ ᱪᱟᱞᱟᱜ ᱠᱟᱱᱟ, ᱡᱟᱦᱟᱸ ᱫᱚ ᱢᱤᱫᱴᱮᱡ ᱵᱟᱨᱭᱟ ᱠᱟᱹᱭ ᱮᱯᱥ ᱢᱮᱱᱟᱜᱼᱟ ᱠᱤ ᱡᱮᱭᱥᱮ ᱞᱳᱱ ᱮᱢᱚᱜ ᱠᱟᱱᱟ, ᱵᱚᱦᱩᱛ ᱥᱚᱨᱚᱞᱚᱛᱟ ᱛᱮ ᱞᱳᱱ ᱮᱢᱚᱜ ᱠᱟᱱᱟ᱾ ᱟᱫᱷᱟᱨ ᱠᱟᱨᱰ ᱭᱟᱱᱤ ᱠᱩᱪ ᱰᱚᱠᱩᱢᱮᱱᱴ ᱜᱮ ᱠᱷᱚᱭ ᱢᱮ ᱟᱨ ᱟᱢ ᱞᱳᱱᱮ ᱮᱢᱟᱢᱟ᱾ ᱡᱚᱦᱟᱨ ᱜᱮ ᱜᱟᱛᱮ ᱠᱚ, ᱤᱧ ᱜᱮ ᱚᱱᱤᱞ ᱠᱩᱢᱟᱨ ᱴᱩᱰᱩ, ᱤᱧᱟᱹᱜ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧᱟᱜ ᱠᱷᱟᱥ ᱴᱚᱯᱤᱠ ᱫᱚ ᱠᱟᱱ ᱛᱟᱵᱚᱣᱟ ᱠᱤ ᱞᱳᱱ, ᱭᱟᱱᱤ ᱟᱵᱚ ᱞᱳᱱ ᱦᱟᱛᱟᱣ ᱪᱟᱹᱦᱤ ᱥᱮ ᱵᱟᱝ? ᱥᱟᱹᱨᱤᱜᱮ ᱟᱵᱚ ᱫᱚ ᱞᱳᱱ ᱫᱚ ᱵᱟᱝ ᱦᱟᱛᱟᱣ ᱪᱟᱹᱦᱤ, ᱢᱚᱡᱽᱵᱩᱨ ᱠᱤᱥᱤ ᱠᱟᱨᱚᱱ ᱵᱚᱥ ᱛᱮ ᱦᱟᱛᱟᱣ ᱪᱟᱹᱦᱤ, ᱡᱮᱭᱥᱮ ᱠᱤ ᱮᱡᱩᱠᱮᱥᱚᱱ, ᱡᱮᱭᱥᱮ ᱱᱚᱠᱨᱤ ᱞᱟᱜᱟᱜ ᱠᱟᱱ ᱛᱟᱢᱟ, ᱭᱟᱱᱤ ᱵᱟᱲᱟ ᱠᱩᱪ ᱠᱟᱫᱟᱢ ᱛᱟᱦᱮᱱᱟ ᱛᱚᱵᱮ ᱜᱮ ᱞᱳᱱ ᱦᱟᱛᱟᱣ ᱪᱟᱹᱦᱤ᱾ ᱵᱟᱝ ᱠᱤ ᱡᱮᱭᱥᱮ ᱪᱷᱳᱴᱟ ᱢᱳᱴᱟ ᱢᱳᱵᱟᱭᱤᱞ ᱞᱟᱹᱜᱤᱫ ᱦᱩᱭᱱᱟ, ᱜᱟᱹᱲᱤ ᱞᱟᱹᱜᱤᱫ ᱦᱩᱭᱱᱟ, ᱠᱩᱪ ᱮᱭᱥᱮ ᱛᱟᱹᱨᱤᱠᱟ᱾ ᱭᱟᱱᱤ ᱞᱳᱱ ᱢᱚᱛᱞᱚᱵ ᱦᱩᱭᱩᱜ ᱠᱟᱱᱟ ᱞᱳ ᱱᱟ, ᱭᱟᱱᱤ ᱞᱳ ᱱᱟ ᱢᱚᱛᱞᱚᱵ ᱟᱞᱚᱢ ᱦᱟᱛᱟᱣᱟ, ᱭᱟᱱᱤ ᱞᱳᱱ ᱠᱚᱫᱚ ᱵᱟᱝ ᱦᱟᱛᱟᱣ ᱪᱟᱹᱦᱤ᱾ ᱱᱚᱝᱠᱟ ᱜᱮ ᱢᱤᱫᱴᱮᱡ ᱠᱮᱥ ᱦᱮᱡ ᱟᱠᱟᱱᱟ ᱢᱚᱫᱽᱫᱷᱚ ᱯᱨᱚᱫᱮᱥ ᱵᱷᱳᱯᱟᱞ ᱨᱮ, ᱠᱤ ᱢᱤᱫᱴᱮᱡ ᱞᱳᱱ ᱮᱯ ᱛᱮᱜᱮ ᱞᱳᱱᱮ ᱦᱟᱛᱟᱣ ᱠᱮᱫᱟ, ᱚᱱᱞᱟᱭᱤᱱ ᱞᱳᱱᱮ ᱦᱟᱛᱟᱣ ᱠᱮᱫᱟ᱾ ᱟᱨ ᱞᱳᱱ ᱛᱚ ᱦᱟᱛᱟᱣ ᱠᱮᱫᱟᱭ ᱭᱟᱱᱤ 50 ᱞᱟᱠᱷ ᱨᱮᱭᱟᱜ᱾ ᱠᱩᱪ ᱠᱟᱨᱚᱱᱵᱚᱥ ᱵᱤᱡᱽᱱᱮᱥ ᱨᱮ ᱨᱤᱠᱟᱵᱷᱟᱨᱤ ᱞᱟᱹᱜᱤᱫ ᱞᱳᱱᱮ ᱦᱟᱛᱟᱣ ᱠᱮᱫᱟ, ᱞᱮᱠᱤᱱ ᱵᱤᱡᱽᱱᱮᱥ ᱨᱮ ᱞᱳᱱ ᱛᱚ ᱦᱟᱛᱟᱣ ᱠᱮᱫᱟᱭ, ᱞᱮᱠᱤᱱ ᱫᱷᱤᱨᱮ ᱫᱷᱤᱨᱮ ᱛᱮ ᱚᱱᱟ ᱞᱳᱱ ᱪᱩᱠᱛᱟ ᱦᱚᱸᱭ ᱪᱩᱠᱛᱟ ᱠᱮᱫᱟ, ᱯᱷᱤᱨ ᱵᱷᱤ ᱡᱟᱦᱟᱸ ᱟᱭᱟᱜ ᱢᱩᱞ ᱭᱟᱱᱤ ᱠᱮᱯᱤᱴᱟᱞ ᱛᱟᱦᱮᱱ ᱠᱟᱱ ᱛᱟᱭᱟ ᱚᱱᱟ ᱵᱟᱭ ᱯᱩᱨᱩᱱ ᱫᱟᱲᱮᱭᱟᱫᱟ᱾ ᱭᱟᱱᱤ ᱩᱱᱤᱭᱟᱜ ᱞᱳᱱ ᱨᱮᱭᱟᱜ ᱡᱟᱫᱟ ᱯᱨᱚᱥᱮᱥ ᱫᱚ ᱴᱷᱤᱠ ᱜᱮ ᱛᱟᱦᱮᱸ ᱞᱮᱱᱟ, ᱞᱮᱠᱤᱱ ᱞᱳᱱ ᱡᱟᱦᱟᱸ ᱵᱮᱭᱟᱡᱽ, ᱪᱚᱠᱨᱚᱵᱨᱤᱫᱽᱫᱷᱤ ᱵᱮᱭᱟᱡᱽ, ᱚᱱᱟ ᱜᱮ ᱡᱟᱫᱟᱭᱮᱱ ᱛᱟᱭᱟ᱾ ᱭᱟᱱᱤ ᱢᱩᱞᱫᱷᱚᱱ ᱠᱷᱚᱡ ᱵᱮᱭᱟᱡᱽ ᱜᱮ ᱡᱟᱫᱟᱭᱮᱱ ᱛᱟᱭᱟ᱾ ᱭᱟᱱᱤ ᱵᱮᱭᱟᱡᱽ ᱮᱢ ᱪᱟᱵᱟ ᱨᱮᱦᱚᱸ ᱢᱩᱞᱫᱷᱚᱱ ᱜᱮ ᱵᱟᱝ ᱪᱟᱵᱟᱜ ᱠᱟᱱ ᱛᱟᱭᱟ᱾ ᱚᱱᱟ ᱠᱷᱟᱹᱛᱤᱨ ᱛᱮ ᱩᱱᱤ ᱦᱚᱲ ᱪᱤᱠᱟᱹᱭᱟ, ᱢᱚᱫᱽᱫᱷᱚ ᱯᱨᱚᱫᱮᱥ ᱵᱷᱳᱯᱟᱞ, ᱭᱟᱱᱤ ᱢᱚᱫᱽᱫᱷᱚ ᱯᱨᱚᱫᱮᱥ ᱨᱮᱭᱟᱜ ᱨᱟᱡᱽᱫᱷᱟᱱᱤ ᱵᱷᱳᱯᱟᱞ ᱨᱮᱱ, ᱭᱟᱱᱤ ᱩᱱᱠᱩᱣᱟᱜ ᱦᱟᱥᱛᱟ ᱠᱷᱮᱞᱛᱟ ᱯᱚᱨᱤᱵᱟᱨ, ᱢᱤᱫᱴᱮᱡ ᱠᱚᱲᱟ ᱜᱤᱫᱟᱹᱨ ᱠᱩᱲᱤ ᱜᱤᱫᱟᱹᱨ ᱛᱟᱦᱮᱸ ᱞᱮᱱ ᱛᱟᱭᱟ ᱟᱨ ᱢᱤᱫᱴᱮᱡ ᱯᱚᱨᱤᱵᱟᱨ᱾ ᱛᱚ ᱡᱮᱛᱱᱟ ᱜᱮ ᱜᱤᱫᱟᱹᱨ ᱛᱟᱦᱮᱸ ᱞᱮᱱᱟ ᱠᱚ, ᱟᱡ ᱯᱚᱨᱤᱵᱟᱨ ᱥᱟᱱᱟᱢ ᱡᱟᱦᱟᱨ ᱮᱢ ᱠᱟᱛᱮ ᱜᱚᱡ ᱠᱟᱜ ᱠᱚᱣᱟᱭ᱾ ᱥᱟᱶ ᱥᱟᱶᱛᱮ ᱟᱡ ᱦᱚᱸ ᱛᱟᱭᱚᱢ ᱛᱮᱫᱚ ᱡᱟᱦᱟᱨ ᱮᱢ ᱠᱟᱛᱮ ᱜᱚᱡ ᱮᱱᱟᱭ᱾ ᱛᱚ ᱱᱚᱣᱟ ᱫᱚ ᱪᱤᱠᱟᱹᱛᱮ ᱜᱷᱚᱴᱱᱟ ᱜᱷᱚᱴᱟᱣᱮᱱᱟ? ᱱᱚᱣᱟ ᱫᱚ ᱜᱷᱚᱴᱱᱟ ᱛᱟᱦᱮᱸ ᱞᱮᱱᱟ ᱠᱤ ᱟᱹᱠᱷᱤᱨ ᱩᱱᱤ ᱪᱩᱠᱛᱟ ᱠᱮᱭᱟ ᱪᱤᱠᱟᱹᱛᱮ? ᱱᱚᱣᱟ ᱞᱳᱱ ᱮᱯ, ᱭᱟᱱᱤ ᱵᱤᱫᱮᱥᱤ ᱮᱯᱥ ᱛᱟᱦᱮᱸ ᱞᱮᱱᱟ, ᱪᱟᱦᱮ ᱡᱟᱦᱟᱱ ᱨᱮᱭᱟᱜ ᱜᱮ ᱠᱟᱱᱟ, ᱛᱚ ᱞᱳᱱ ᱮᱯᱥ ᱨᱮ ᱠᱩᱪ ᱮᱭᱥᱟ ᱚᱱᱟᱨᱮ ᱚᱞ ᱛᱟᱦᱮᱱ ᱠᱟᱱᱟ ᱠᱤ ᱡᱮᱭᱥᱮ ᱮᱜᱽᱨᱤᱢᱮᱱᱴ ᱞᱮᱠᱟ ᱴᱤᱠ ᱞᱟᱜᱟᱣ ᱦᱩᱭᱩᱜ ᱠᱟᱱᱟ, ᱞᱮᱠᱤᱱ ᱚᱱᱟ ᱠᱩᱪ ᱚᱞ ᱛᱟᱦᱮᱱ ᱠᱤ ᱵᱟᱢ ᱵᱩᱡᱽ ᱫᱟᱲᱮᱭᱟᱜᱼᱟ, ᱴᱤᱠ ᱢᱟᱨᱟᱣ ᱠᱟᱛᱮ ᱟᱢ ᱞᱳᱱ ᱯᱨᱚᱥᱮᱥᱤᱝ ᱠᱟᱛᱮ ᱟᱢ ᱞᱳᱱᱮ ᱮᱢᱟᱢᱟ, ᱞᱮᱠᱤᱱ ᱞᱳᱱ ᱠᱮ ᱵᱟᱫ ᱟᱢ ᱪᱮᱫ ᱞᱮᱠᱟᱛᱮ ᱪᱩᱠᱛᱟ ᱢᱮᱭᱟᱭ, ᱚᱱᱟ ᱫᱚ ᱟᱡ ᱜᱮ ᱵᱟᱲᱟᱭᱟ᱾ ᱛᱚ ᱜᱟᱛᱮ ᱠᱚ, ᱡᱩᱫᱤ ᱡᱟᱦᱟᱸᱭ ᱜᱮ ᱚᱱᱞᱟᱭᱤᱱ ᱞᱳᱱ ᱯᱮ ᱦᱟᱛᱟᱣᱮᱫ ᱛᱟᱵᱚ, ᱛᱚ ᱟᱹᱞᱤᱧ ᱨᱟᱭ ᱞᱤᱧ ᱮᱢᱚᱜᱼᱟ ᱠᱤ ᱞᱳᱱ ᱮᱯᱥ ᱛᱮᱫᱚ ᱪᱟᱦᱮ ᱠᱳᱭ ᱵᱷᱤ ᱚᱱᱞᱟᱭᱤᱱ ᱞᱳᱱ ᱫᱚ ᱟᱞᱚ ᱯᱮ ᱦᱟᱛᱟᱣᱟ᱾ ᱡᱩᱫᱤ ᱞᱳᱱ ᱜᱮ ᱦᱟᱛᱟᱣ ᱨᱮᱭᱟᱜ ᱠᱟᱱ ᱛᱟᱯᱮ ᱠᱷᱟᱡ ᱫᱚ ᱡᱮᱭᱥᱮ ᱵᱮᱝᱠ ᱠᱚ ᱢᱮᱱᱟᱜᱼᱟ, ᱠᱳᱭ ᱵᱷᱤ ᱟᱯᱱᱟᱨ ᱚᱯᱷᱞᱟᱭᱤᱱ ᱡᱟᱦᱟᱸ ᱯᱨᱚᱠᱨᱤᱭᱟ ᱪᱟᱞᱟᱜ ᱠᱟᱱᱟ, ᱚᱱᱟ ᱟᱫᱷᱟᱨᱤᱛ ᱛᱮᱜᱮ ᱞᱳᱱ ᱦᱟᱛᱟᱣ ᱛᱟᱵᱚᱱ ᱯᱮ᱾ ᱟᱨ ᱞᱳᱱ ᱨᱮᱭᱟᱜ ᱡᱟᱫᱟ ᱡᱟᱹᱨᱩᱨᱤ ᱛᱟᱦᱮᱱᱟ ᱛᱚᱵᱮ ᱜᱮ ᱞᱳᱱ ᱦᱟᱛᱟᱣ ᱯᱮ, ᱵᱟᱠᱷᱟᱡ ᱫᱚ ᱱᱚᱝᱠᱟ ᱪᱷᱳᱴᱟ ᱢᱳᱴᱟ ᱠᱟᱢ ᱠᱚᱨᱮ ᱫᱚ ᱞᱳᱱ ᱫᱚ ᱟᱞᱚ ᱯᱮ ᱦᱟᱛᱟᱣᱟ᱾ ᱞᱳᱱ ᱵᱟᱲᱟᱭ ᱜᱮᱭᱟᱞᱤᱧ ᱱᱮᱛᱟᱨ ᱯᱷᱮᱥᱮᱱ ᱡᱟᱢᱟᱱᱟ ᱠᱟᱱᱟ, ᱞᱳᱱ ᱦᱟᱛᱟᱣ ᱫᱚ ᱢᱤᱫᱴᱮᱡ ᱪᱮᱫ ᱵᱟᱠᱚ ᱢᱮᱛᱟᱜᱼᱟ, ᱯᱷᱮᱥᱮᱱ ᱞᱮᱠᱟ ᱠᱤ ᱤᱧ ᱞᱳᱱ ᱤᱧ ᱦᱟᱛᱟᱣᱟ ᱟᱨ ᱱᱚᱣᱟᱧ ᱚᱰᱚᱝᱟ᱾ ᱜᱟᱛᱮ ᱠᱚ, ᱟᱨ ᱢᱤᱫᱴᱮᱡ ᱠᱟᱛᱷᱟ, ᱠᱟᱵᱷᱤ ᱵᱷᱤ ᱭᱟᱱᱤ ᱮᱠᱟᱣᱩᱱᱴ ᱛᱮ ᱨᱤᱞᱮᱴᱮᱰ ᱟᱫᱷᱟᱨ ᱠᱟᱨᱰ ᱟᱨ ᱢᱳᱵᱟᱭᱤᱞ ᱱᱚᱢᱵᱚᱨ OTP ᱫᱚ ᱱᱤᱦᱟᱹᱛᱤ ᱚᱠᱚᱭ ᱦᱚᱸ ᱟᱞᱚ ᱯᱮ ᱮᱢᱟ ᱠᱚᱣᱟ᱾ ᱟᱨ ᱡᱮᱭᱥᱮ ᱟᱱᱡᱟᱱ ᱵᱮᱠᱛᱤ ᱦᱚᱸ ᱟᱫᱷᱟᱨ ᱱᱚᱢᱵᱚᱨ ᱵᱟᱠᱚ ᱮᱢᱟ ᱠᱚ ᱪᱟᱦᱤ ᱟᱨ OTP ᱫᱚ ᱵᱤᱞᱠᱩᱞ ᱜᱮ ᱵᱟᱝ ᱮᱢᱟ ᱠᱚ ᱪᱟᱦᱤ᱾ ᱟᱫᱷᱟᱨ ᱠᱟᱨᱰ ᱟᱭᱥᱟ ᱱᱤᱛᱚᱜ ᱰᱤᱡᱤᱴᱟᱞ ᱱᱚᱢᱵᱚᱨ ᱠᱟᱱᱟ ᱠᱤ ᱟᱢ ᱟᱫᱷᱟᱨ ᱠᱟᱨᱰ ᱟᱨ ᱢᱳᱵᱟᱭᱤᱞ ᱱᱚᱢᱵᱚᱨ ᱛᱮ ᱥᱟᱱᱟᱢ ᱮᱠᱟᱣᱩᱱᱴ ᱠᱚ ᱠᱷᱟᱹᱞᱤ ᱫᱟᱲᱮᱭᱟᱛᱟᱢᱟ᱾ ᱚᱱᱟᱛᱮ ᱜᱟᱛᱮ ᱠᱚ, ᱱᱚᱣᱟ ᱠᱚ ᱠᱷᱟᱥ ᱫᱷᱮᱭᱟᱱ ᱯᱮ ᱫᱚᱦᱚᱭ ᱛᱟᱵᱚᱣᱟ ᱠᱤ ᱡᱮᱭᱥᱮ ᱥᱟᱭᱵᱟᱨ ᱠᱨᱟᱭᱤᱢ ᱛᱮ ᱟᱯᱮ ᱵᱟᱧᱪᱟᱜ ᱢᱟᱵᱚᱱ, ᱵᱟᱠᱷᱟᱡ ᱱᱚᱣᱟ ᱪᱚᱞᱛᱤ ᱡᱟᱢᱟᱱᱟ ᱡᱩᱜᱽ ᱨᱮ, ᱤᱱᱴᱟᱨᱱᱮᱴ ᱡᱟᱢᱟᱱᱟ ᱡᱩᱜᱽ ᱨᱮ ᱢᱳᱵᱟᱭᱤᱞ ᱠᱚ ᱦᱟᱛᱟᱣ ᱛᱟᱢᱟ, ᱟᱫᱷᱟᱨ ᱠᱚ ᱦᱟᱛᱟᱣ ᱛᱟᱢᱟ, ᱚᱱᱟ ᱟᱫᱷᱟᱨ ᱛᱮ ᱟᱢ ᱜᱩᱢᱱᱟᱢ ᱦᱚᱲᱮᱢ ᱮᱢᱟ ᱠᱚᱣᱟ, ᱛᱚ ᱦᱩᱭ ᱥᱟᱠᱟᱜᱼᱟ ᱟᱢᱟᱜ ᱚᱱᱟ ᱨᱮᱭᱟᱜ ᱜᱟᱞᱟᱛ ᱯᱷᱟᱭᱫᱟ ᱠᱚ ᱩᱴᱷᱟᱣᱟ ᱟᱨ ᱟᱢᱟᱜ ᱯᱚᱭᱥᱟ ᱦᱚᱸ ᱠᱷᱟᱹᱞᱤ ᱫᱟᱲᱮᱭᱟᱜᱼᱟ᱾ ᱛᱚ ᱜᱟᱛᱮ ᱠᱚ, ᱤᱧᱟᱹᱜ ᱨᱟᱭ ᱛᱟᱦᱮᱱ ᱠᱟᱱ ᱛᱟᱯᱮᱭᱟ ᱠᱤ ᱞᱳᱱ ᱫᱚ ᱦᱟᱛᱟᱣ ᱯᱮ, ᱞᱮᱠᱤᱱ ᱠᱩᱪ ᱟᱯᱮ ᱚᱱᱟ ᱨᱮᱭᱟᱜ ᱯᱩᱨᱱᱚ ᱡᱟᱱᱠᱟᱨᱤ ᱦᱟᱛᱟᱣ ᱴᱷᱤᱠ ᱯᱮ, ᱛᱚᱵᱮ ᱜᱮ ᱞᱳᱱ ᱦᱟᱛᱟᱣ ᱯᱮ᱾ ᱢᱟ ᱛᱚᱵᱮ ᱠᱷᱟᱱ ᱱᱚᱝᱠᱟ ᱟᱯᱮ ᱠᱚ ᱴᱷᱮᱱ ᱞᱤᱧ ᱱᱮᱦᱚᱨᱚᱜ ᱠᱟᱱᱟ ᱠᱤ ᱱᱚᱝᱠᱟ ᱥᱟᱭᱵᱟᱨ ᱠᱨᱟᱭᱤᱢ ᱴᱷᱮᱱ ᱠᱷᱚᱱ ᱵᱟᱧᱪᱟᱜ ᱛᱟᱵᱚᱱ ᱯᱮ ᱟᱨ ᱱᱚᱝᱠᱟ ᱜᱟᱞᱟᱛ ᱠᱟᱫᱟᱢ ᱟᱞᱚ ᱯᱮ ᱩᱴᱷᱟᱣᱟ ᱠᱤ ᱱᱚᱜᱼᱚ ᱱᱚᱝᱠᱟ ᱠᱟᱫᱟᱢ ᱦᱩᱭ ᱫᱟᱲᱮᱭᱟᱜᱼᱟ ᱠᱤ ᱟᱵᱚᱣᱟᱜ ᱡᱤᱱᱫᱮᱜᱤ ᱯᱩᱨᱟᱹ ᱠᱷᱟᱨᱟᱯ ᱩᱛᱟᱹᱨᱚᱜᱼᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱱᱤᱱᱟᱹᱜ ᱜᱮ, ᱡᱚᱦᱟᱨ᱾